ᱥᱟᱱᱟᱢ ᱠᱚ ᱡᱚᱦᱟᱨ ᱜᱮ᱾ ᱛᱚᱵᱮ ᱛᱚᱯᱟ ᱨᱮ ᱥᱮᱭᱟᱣ ᱟᱠᱟᱱ ᱜᱚᱡ ᱦᱚᱲᱢᱚ ᱦᱚᱸ ᱛᱮᱦᱮᱧᱟᱜ ᱫᱤᱱ ᱨᱮ ᱢᱤᱢᱤᱫ ᱦᱚᱲ ᱠᱚ ᱞᱟᱹᱜᱤᱫ ᱫᱚ ᱟᱹᱰᱤ ᱤᱢᱯᱚᱨᱴᱮᱱᱴ ᱡᱤᱱᱤᱥ ᱦᱩᱭ ᱯᱟᱲᱟᱣ ᱟᱠᱟᱱᱟ᱾ ᱛᱚ ᱱᱚᱣᱟ ᱵᱷᱤᱰᱤᱭᱳ ᱫᱚ ᱠᱟᱱᱟ ᱩᱫᱟᱞᱜᱩᱲᱤ ᱡᱮᱞᱟ ᱨᱮᱭᱟᱜ ᱵᱷᱳᱭᱨᱚᱵᱠᱩᱱᱰᱩ ᱟᱝᱜᱽᱨᱟᱡᱩᱞᱤ ᱟᱛᱳ ᱨᱮ, ᱟᱨ ᱚᱸᱰᱮᱱᱟᱜ ᱠᱚᱵᱚᱨᱥᱛᱷᱟᱱ ᱠᱷᱚᱱ ᱥᱮᱵᱚᱱ ᱢᱮᱱᱟ ᱛᱚᱯᱟ ᱰᱤᱸᱰᱟᱹ ᱠᱷᱚᱱ ᱚᱠᱚᱭ ᱪᱟᱸᱰᱟᱞ ᱪᱚᱝ ᱢᱤᱫ ᱧᱤᱫᱟᱹ ᱵᱷᱤᱛᱨᱤ ᱨᱮ ᱯᱮᱭᱟ ᱜᱚᱡ ᱦᱚᱲᱢᱚ ᱠᱚ ᱞᱟ ᱠᱩᱢᱵᱽᱲᱩ ᱤᱫᱤ ᱠᱮᱫᱟ᱾ ᱟᱫᱚ ᱱᱚᱝᱠᱟᱱᱟᱜ ᱠᱟᱛᱷᱟ ᱫᱚ ᱩᱫᱟᱞᱜᱩᱲᱤ ᱡᱮᱞᱟ ᱨᱮ ᱵᱟᱝ ᱟᱸᱡᱚᱢ ᱠᱟᱱ ᱛᱟᱦᱮᱱᱟ ᱟᱨ ᱵᱟᱝ ᱧᱮᱞ ᱠᱟᱱ ᱛᱟᱦᱮᱱᱟ᱾ ᱢᱮᱱᱠᱷᱟᱱ ᱛᱤᱦᱤᱧ ᱱᱚᱰᱮ ᱧᱮᱞ ᱦᱚᱪᱚᱭᱮᱫ ᱵᱚᱱ ᱠᱟᱱᱟ ᱱᱚᱣᱟ ᱵᱷᱤᱰᱤᱭᱳ ᱨᱮ, ᱡᱮ ᱱᱚᱰᱮ ᱢᱤᱫ ᱧᱤᱫᱟᱹ ᱨᱮ ᱯᱮᱭᱟ ᱜᱚᱡ ᱦᱚᱲᱢᱚ, ᱥᱮᱭᱟᱣ ᱟᱠᱟᱱ ᱜᱚᱡ ᱦᱚᱲᱢᱚ, ᱚᱠᱟ ᱫᱚ 2 ᱵᱚᱪᱷᱚᱨ, 3 ᱵᱚᱪᱷᱚᱨ ᱚᱱᱠᱟᱱᱟᱜ ᱦᱩᱭ ᱟᱠᱟᱱ ᱜᱚᱡ ᱦᱚᱲᱢᱚ ᱚᱠᱚᱭ ᱪᱟᱸᱰᱟᱞ ᱪᱚᱝ ᱠᱚ ᱞᱟ ᱠᱩᱢᱵᱽᱲᱩ ᱤᱫᱤ ᱠᱮᱫᱟ᱾ ᱟᱫᱚ ᱪᱤᱠᱟᱹᱭ ᱞᱟᱹᱜᱤᱫ ᱠᱚ ᱤᱫᱤ ᱠᱮᱫᱟ ᱟᱨ ᱚᱠᱚᱭ ᱤᱫᱤ ᱠᱮᱫᱟ, ᱛᱤᱦᱤᱧ ᱫᱷᱟᱹᱵᱤᱡ ᱱᱚᱣᱟ ᱵᱟᱝ ᱵᱟᱰᱟᱭ ᱠᱟᱱᱟ᱾ ᱚᱸᱰᱮᱱ ᱠᱚᱫᱚ ᱯᱩᱞᱤᱥ ᱴᱷᱮᱱ ᱮᱡᱟᱦᱟᱨ ᱠᱚ ᱮᱢ ᱟᱠᱟᱫᱟ, ᱢᱮᱱᱠᱷᱟᱱ ᱛᱤᱦᱤᱧ ᱫᱷᱟᱹᱵᱤᱡ ᱱᱚᱣᱟ ᱨᱮᱭᱟᱜ ᱪᱮᱫ ᱦᱚᱸ ᱥᱚᱴᱷᱤᱠ ᱵᱟᱝ ᱦᱩᱭ ᱟᱠᱟᱱᱟ᱾ ᱟᱫᱚ ᱚᱱᱟᱛᱮ ᱟᱹᱰᱤ ᱦᱩᱫᱤᱥᱚᱜ ᱨᱮᱭᱟᱜ ᱡᱟᱹᱨᱩᱲ ᱦᱩᱭ ᱯᱟᱲᱟᱣᱱᱟ ᱡᱮ ᱛᱚᱯᱟ ᱨᱮ ᱥᱮᱭᱟᱜ ᱠᱟᱱ ᱦᱚᱲᱢᱚ ᱦᱚᱸ ᱡᱮ ᱢᱤᱢᱤᱫ ᱦᱚᱲ ᱠᱚ ᱞᱟᱹᱜᱤᱫ ᱫᱚ ᱟᱹᱰᱤ ᱤᱢᱯᱚᱨᱴᱮᱱᱴ ᱡᱤᱱᱤᱥ ᱦᱩᱭ ᱟᱠᱟᱱᱟ᱾ ᱟᱨ ᱚᱱᱟ ᱪᱮᱫ ᱨᱮᱠᱚ ᱵᱮᱵᱚᱦᱟᱨᱮᱫ ᱠᱟᱱᱟ, ᱚᱱᱟ ᱟᱹᱰᱤ ᱦᱟᱦᱟᱲᱟ ᱜᱮ ᱟᱹᱭᱠᱟᱹᱣ ᱠᱟᱱᱟ᱾ ᱟᱨ ᱱᱚᱝᱠᱟᱱᱟᱜ ᱠᱟᱛᱷᱟ ᱫᱚ ᱛᱤᱥ ᱦᱚᱸ ᱩᱫᱟᱞᱜᱩᱲᱤ ᱡᱮᱞᱟ ᱨᱮ ᱵᱟᱝ ᱟᱸᱡᱚᱢ ᱠᱟᱱ ᱛᱟᱦᱮᱱᱟ ᱥᱮ ᱵᱟᱝ ᱧᱮᱞ ᱠᱟᱱ ᱛᱟᱦᱮᱱᱟ᱾ ᱟᱨ ᱱᱚᱣᱟ ᱜᱮ ᱢᱟᱱᱮ ᱢᱤᱫᱴᱮᱡ ᱯᱟᱹᱦᱤᱞ ᱫᱷᱟᱣ ᱥᱮ ᱯᱨᱚᱛᱷᱚᱢ ᱠᱟᱱᱟ᱾ ᱟᱨ ᱱᱚᱣᱟ ᱵᱷᱤᱰᱤᱭᱳ ᱫᱚ ᱠᱟᱱᱟ ᱩᱫᱟᱞᱜᱩᱲᱤ ᱡᱮᱞᱟ ᱨᱮ ᱢᱮᱱᱟᱜ ᱵᱷᱳᱭᱨᱚᱵᱠᱩᱱᱰᱩ ᱟᱝᱜᱽᱨᱟᱡᱩᱞᱤ ᱟᱛᱳ ᱨᱮᱭᱟᱜ ᱠᱚᱵᱚᱨᱥᱛᱷᱟᱱ ᱥᱮ ᱛᱚᱯᱟ ᱰᱤᱸᱰᱟᱹ ᱠᱟᱱᱟ᱾ ᱟᱨ ᱱᱚᱰᱮ ᱠᱷᱚᱱ ᱜᱮ ᱱᱚᱜᱼᱚᱭ ᱵᱚᱱ ᱧᱮᱞᱮᱫ ᱠᱟᱱ ᱱᱚᱣᱟ ᱛᱚᱯᱟ ᱠᱷᱚᱱ ᱜᱮ ᱢᱟᱱᱮ ᱜᱚᱡ ᱦᱚᱲᱢᱚ ᱫᱚᱠᱚ ᱞᱟ ᱠᱩᱢᱵᱽᱲᱩ ᱤᱫᱤ ᱠᱮᱫᱟ᱾ ᱟᱫᱚ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾